ᱯᱷᱟᱭᱱᱟᱞᱤ ᱜᱟᱭᱤᱥ, ᱱᱚᱜᱼᱚ ᱱᱚᱝᱠᱟ ᱞᱤᱧ ᱪᱟᱞᱟᱜ ᱠᱟᱱᱟ ᱰᱟᱦᱟᱨ ᱰᱟᱦᱟᱨ ᱛᱮ᱾ ᱵᱟᱹᱦᱩ ᱫᱚ ᱛᱟᱭᱱᱚᱢ ᱨᱮ ᱢᱮᱱᱟᱭᱟ ᱦᱟᱹᱱᱤ᱾ ᱟᱨ ᱥᱤᱛᱩᱝ ᱠᱟᱫᱟᱭ ᱛᱮᱦᱮᱧ ᱫᱚ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱤᱧ ᱯᱮ ᱧᱮᱞ ᱫᱟᱲᱮᱭᱟᱹᱧ ᱠᱟᱱᱟ, ᱱᱚᱝᱠᱟ ᱟᱝᱨᱚᱵ ᱤᱧ ᱦᱚᱨᱚᱜ ᱠᱟᱫᱟ ᱟᱨ ᱯᱮᱱᱴ ᱤᱧ ᱦᱚᱨᱚᱜ ᱠᱟᱫᱟ᱾ ᱟᱨ ᱵᱟᱹᱦᱩ ᱫᱚ ᱦᱟᱱᱮ ᱦᱟᱱᱛᱮ ᱨᱮ ᱱᱟᱹᱠᱤᱪᱚᱜ ᱠᱟᱱᱟᱭ᱾ ᱡᱚᱦᱟᱨ ᱜᱮ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱟᱹᱰᱤ ᱱᱟᱯᱟᱭ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱢᱮᱱᱟᱹᱧᱟ ᱟᱨ ᱟᱹᱞᱤᱧ ᱵᱟᱱᱟ ᱦᱚᱲ ᱜᱮ ᱟᱹᱰᱤ ᱢᱚᱡᱽ ᱨᱮ ᱢᱮᱱᱟᱜ ᱞᱤᱧᱟ᱾ ᱟᱨ ᱛᱟᱭᱚᱢ ᱨᱮᱯᱮ ᱧᱮᱞ ᱫᱟᱲᱮᱣᱟᱭ ᱠᱟᱱᱟ ᱪᱮᱫ ᱮ ᱪᱤᱠᱟᱹᱭᱮᱫᱼᱟ᱾ ᱦᱟᱹᱱᱤ ᱯᱮ ᱧᱮᱞᱮ ᱠᱟᱱᱟ᱾ ᱛᱚ ᱧᱮᱞᱮ ᱠᱟᱱᱟ ᱯᱮ, ᱥᱩᱱᱩᱢ ᱚᱡᱚᱜ ᱟᱹᱧ ᱠᱟᱱᱟᱭ ᱵᱚᱦᱚᱜ ᱨᱮ, ᱛᱤᱱᱟᱹᱜ ᱱᱟᱯᱟᱭ ᱦᱮᱸ᱾ ᱛᱚ ᱠᱚᱢᱮᱱᱴ ᱨᱮᱯᱮ ᱞᱟᱹᱭᱟ ᱚᱠᱚᱭ ᱠᱚᱨᱮᱱ ᱡᱩᱲᱤ ᱠᱚ ᱚᱱᱠᱟᱱ ᱛᱟᱯᱮᱭᱟ ᱡᱮ ᱤᱧ ᱞᱮᱠᱟ, ᱢᱟᱱᱮ ᱥᱩᱱᱩᱢ ᱠᱚ ᱚᱡᱚᱜ ᱟᱯᱮ ᱠᱟᱱᱟ ᱠᱚ᱾ ᱟᱨ ᱱᱩᱭ ᱯᱮ ᱧᱮᱞᱮ ᱠᱟᱱᱟ ᱛᱤᱱᱟᱹᱜ ᱢᱚᱡᱽ ᱥᱩᱱᱩᱢᱮ ᱚᱡᱚᱜ ᱟᱹᱧ ᱠᱟᱱᱟ᱾ ᱛᱚ ᱵᱟᱹᱧ ᱵᱟᱲᱟᱭᱟ ᱦᱟᱱᱟ ᱡᱚᱱᱚᱢ ᱨᱮ ᱪᱮᱫ ᱪᱚ ᱯᱩᱱᱱᱚᱧ ᱠᱟᱹᱢᱤ ᱞᱮᱫᱟ, ᱚᱱᱟᱛᱮ ᱩᱱᱟᱹᱜ ᱢᱚᱡᱽ ᱢᱟᱱᱮ ᱡᱩᱲᱤᱧ ᱧᱟᱢ ᱠᱟᱫᱮᱭᱟ᱾ ᱪᱮᱫ ᱯᱮ ᱢᱮᱱᱟ ᱜᱟᱭᱤᱥ, ᱟᱹᱰᱤ ᱱᱟᱯᱟᱭ, ᱟᱹᱰᱤ ᱢᱚᱡᱽ᱾ ᱧᱮᱞᱮ ᱠᱟᱱᱟ ᱯᱮ ᱦᱟᱹᱱᱤ, ᱠᱚᱭᱚᱜ ᱢᱮ ᱱᱟᱥᱮ, ᱡᱟᱦᱟᱱᱟᱜ ᱨᱚᱲ ᱢᱮ᱾ ᱪᱮᱫ ᱤᱧ ᱨᱚᱲᱟ, ᱚᱱᱠᱟ ᱟᱯᱮ ᱦᱚᱸ ᱢᱟᱱᱮ ᱯᱮ ᱱᱟᱹᱠᱤᱡ ᱵᱟᱲᱟᱭᱮᱫ ᱠᱚᱣᱟ ᱥᱮ ᱵᱟᱝ ᱡᱩᱲᱤ ᱚᱲᱟᱜ ᱨᱮ, ᱟᱯᱮ ᱨᱮᱱ ᱡᱩᱲᱤ ᱠᱚ? ᱟᱨ ᱠᱟᱹᱢᱤ ᱵᱟᱹᱱᱩᱜᱼᱟ ᱛᱚ, ᱚᱱᱟ ᱛᱮᱜᱮ ᱩᱱᱟᱹᱜ ᱫᱚ ᱟᱞᱚᱯᱮ ᱢᱚᱱᱮᱭᱟ ᱡᱮ ᱫᱤᱱᱟᱹᱢ ᱫᱤᱱ ᱜᱮ ᱠᱟᱹᱢᱤ ᱫᱤᱱᱟᱹᱢ ᱫᱤᱱ ᱵᱟᱝ ᱜᱟᱭᱤᱥ, ᱛᱤᱦᱤᱧ ᱜᱮ, ᱛᱤᱦᱤᱧ ᱜᱮ ᱟᱨ ᱚᱠᱟ ᱢᱟᱡᱷᱮ ᱢᱟᱡᱷᱮ ᱱᱟᱹᱠᱤᱡ ᱵᱟᱲᱟᱧ ᱜᱮᱭᱟᱭ᱾ ᱛᱚ ᱞᱟᱹᱭ ᱯᱮ᱾ ᱟᱨ ᱵᱞᱚᱜ ᱧᱮᱞ ᱛᱟᱹᱞᱤᱧ ᱯᱮ᱾ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱛᱟᱯᱮ, ᱥᱟᱵᱥᱠᱨᱟᱭᱤᱵ ᱠᱟᱛᱟᱞᱤᱧ ᱯᱮ ᱪᱮᱱᱮᱞ᱾ ᱦᱮᱸ, ᱟᱨ ᱵᱮᱞ ᱟᱭᱠᱚᱱ ᱦᱚᱸ ᱯᱨᱮᱥ ᱠᱟᱜ ᱯᱮ᱾ ᱟᱨ ᱪᱮᱫ ᱠᱚᱞᱤᱧ ᱪᱤᱠᱟᱹᱭᱮᱫᱟ ᱛᱮᱦᱮᱧ ᱵᱞᱚᱜ ᱨᱮᱯᱮ ᱧᱮᱞ ᱛᱟᱵᱚᱱᱟ᱾ ᱟᱨ ᱱᱚᱝᱠᱟᱭ ᱱᱟᱹᱠᱤᱡ ᱤᱫᱤ ᱠᱟᱱᱟ᱾ ᱟᱨ ᱱᱟᱦᱟᱜ ᱥᱟᱯᱲᱟᱜ ᱛᱟᱵᱚᱱᱟᱭ ᱵᱟᱹᱦᱩ, ᱟᱨ ᱯᱮ ᱧᱮᱞᱮᱭᱟ ᱱᱟᱦᱟᱜ᱾ ᱟᱨ ᱛᱤᱦᱤᱧ ᱫᱚ ᱨᱚᱵᱤᱵᱟᱨ ᱠᱟᱱᱟ, ᱛᱤᱦᱤᱧ ᱫᱚ ᱜᱤᱨᱡᱟᱹ ᱪᱟᱞᱟᱜ ᱦᱩᱭᱩᱜᱼᱟ, ᱚᱱᱟᱛᱮ ᱠᱟᱹᱢᱤ ᱦᱚᱸ ᱵᱟᱭ ᱪᱟᱞᱟᱣᱟ᱾ ᱛᱚ ᱴᱷᱤᱠ ᱜᱮᱭᱟ, ᱚᱱᱟ ᱛᱮᱜᱮ ᱱᱟᱹᱠᱤᱡ ᱦᱩᱭᱩᱜ ᱠᱟᱱᱟ᱾ ᱛᱚ ᱴᱷᱤᱠ ᱜᱮᱭᱟ, ᱥᱟᱯᱲᱟᱣ ᱵᱟᱲᱟ ᱠᱟᱛᱮ ᱵᱚᱱ ᱧᱟᱯᱟᱢᱟ, ᱦᱮᱸ ᱥᱮ? ᱯᱷᱟᱭᱱᱟᱞᱤ ᱜᱟᱭᱤᱥ, ᱱᱚᱜᱼᱚ ᱱᱚᱝᱠᱟ ᱤᱧ ᱯᱮ ᱧᱮᱞ ᱫᱟᱲᱮᱭᱟᱹᱧ ᱠᱟᱱᱟ, ᱱᱚᱝᱠᱟ ᱟᱝᱨᱚᱵ ᱤᱧ ᱦᱚᱨᱚᱜ ᱠᱟᱫᱟ ᱟᱨ ᱯᱮᱱᱴ ᱤᱧ ᱦᱚᱨᱚᱜ ᱠᱟᱫᱟ᱾ ᱟᱨ ᱵᱟᱹᱦᱩ ᱫᱚ ᱦᱟᱱᱮ ᱦᱟᱱᱛᱮ ᱨᱮ ᱱᱟᱹᱠᱤᱪᱚᱜ ᱠᱟᱱᱟᱭ᱾ ᱛᱚ ᱱᱟᱹᱠᱤᱡ ᱥᱟᱹᱛ ᱠᱟᱱᱟᱭ ᱦᱟᱸᱜ ᱦᱟᱹᱱᱤ᱾ ᱪᱤᱠᱟ ᱧᱩᱛ ᱜᱮ ᱧᱮᱞᱚᱜ ᱠᱟᱱᱟ? ᱛᱚ ᱧᱩᱛ ᱜᱮ ᱧᱮᱞᱚᱜ ᱠᱟᱱᱟ ᱠᱮᱢᱮᱨᱟ ᱨᱮᱫᱚ᱾ ᱪᱮᱫ ᱯᱮ ᱢᱮᱱᱟ, ᱥᱤᱛᱩᱝ ᱠᱟᱜᱼᱟᱭ ᱛᱷᱚᱲᱟ ᱜᱟᱱ, ᱚᱱᱟ ᱥᱤᱛᱩᱝ ᱟᱨ ᱦᱚᱸᱭ ᱟᱹᱨᱥᱤ᱾ ᱢᱟ᱾ ᱧᱮᱞ ᱫᱟᱲᱮᱭᱟᱜ ᱠᱟᱱᱟ ᱯᱮ ᱟᱹᱨᱥᱤ᱾ ᱛᱚ ᱜᱟᱭᱤᱥ, ᱴᱷᱤᱠ ᱜᱮᱭᱟ, ᱱᱚᱝᱠᱟ ᱞᱤᱧ ᱥᱟᱯᱲᱟᱣ ᱥᱟᱹᱛ ᱮᱱᱟ᱾ ᱛᱚ ᱱᱤᱛᱚᱜ ᱫᱚᱞᱤᱧ ᱪᱟᱞᱟᱜᱼᱟ ᱜᱤᱨᱡᱟᱹᱜ ᱛᱮ᱾ ᱛᱚ ᱴᱷᱤᱠ ᱜᱮᱭᱟ, ᱠᱚᱱᱴᱤᱱᱤᱭᱩ ᱱᱤᱭᱟᱹ ᱵᱞᱚᱜ ᱧᱮᱞ ᱛᱟᱵᱚᱱ ᱯᱮ᱾ ᱟᱨ ᱞᱟᱦᱟ ᱥᱮᱫ ᱦᱚᱸ ᱵᱟᱹᱦᱩ ᱧᱮᱞ ᱯᱮ, ᱱᱚᱜᱼᱚ ᱱᱚᱝᱠᱟ ᱥᱟᱯᱲᱟᱣ ᱠᱟᱱᱟᱭ᱾ ᱛᱚ ᱴᱷᱤᱠ ᱜᱮᱭᱟ, ᱯᱷᱟᱭᱱᱟᱞᱤ ᱜᱟᱭᱤᱥ, ᱱᱚᱜᱼᱚ ᱱᱚᱝᱠᱟ ᱞᱤᱧ ᱪᱟᱞᱟᱜ ᱠᱟᱱᱟ ᱰᱟᱦᱟᱨ ᱰᱟᱦᱟᱨ ᱛᱮ᱾ ᱵᱟᱹᱦᱩ ᱫᱚ ᱛᱟᱭᱱᱚᱢ ᱨᱮ ᱢᱮᱱᱟᱭᱟ ᱦᱟᱹᱱᱤ᱾ ᱟᱨ ᱥᱤᱛᱩᱝ ᱠᱟᱫᱟᱭ ᱛᱮᱦᱮᱧ ᱫᱚ᱾ ᱛᱚ ᱥᱤᱛᱩᱝ ᱠᱟᱨᱚᱱᱟᱜ ᱛᱮ ᱵᱟᱹᱞᱤᱧ ᱵᱮᱸᱜᱮᱫ ᱫᱟᱲᱮᱭᱟᱜ ᱠᱟᱱᱟ ᱢᱚᱡᱽ ᱛᱮ᱾ ᱛᱚ ᱱᱤᱛᱚᱜ ᱫᱚᱞᱤᱧ ᱪᱟᱞᱟᱜ ᱠᱟᱱᱟ, ᱜᱤᱨᱡᱟᱹ ᱞᱤᱧ ᱪᱟᱞᱟᱜ ᱠᱟᱱᱟ᱾ ᱵᱟᱹᱦᱩ ᱫᱚ ᱦᱟᱱᱮ ᱵᱮᱜᱽ ᱛᱟᱭ, ᱚᱱᱟ ᱨᱮᱜᱮ ᱵᱷᱚᱨᱟᱣ ᱠᱟᱫᱟᱭ ᱵᱟᱭᱵᱮᱞ᱾ ᱟᱨ ᱤᱧ ᱫᱚ ᱞᱟᱦᱟ ᱞᱟᱦᱟᱛᱮ, ᱩᱱᱤ ᱫᱚ ᱛᱟᱭᱱᱚᱢ ᱛᱟᱭᱱᱚᱢ ᱛᱮ᱾ ᱚᱱᱠᱟ ᱯᱩᱠᱷᱨᱤ ᱟᱲᱮ ᱟᱲᱮ ᱛᱮᱞᱤᱧ ᱪᱟᱞᱟᱜ ᱠᱟᱱᱟ᱾ ᱱᱚᱝᱠᱟ ᱧᱮᱞ ᱫᱟᱲᱮᱭᱟᱜᱼᱟ ᱯᱮ᱾ ᱛᱟᱭᱱᱚᱢ ᱥᱮᱫ, ᱟᱹᱞᱤᱧ ᱛᱟᱭᱱᱚᱢ ᱥᱮᱫ ᱫᱚ ᱜᱚᱴᱟ ᱚᱱᱟ ᱯᱩᱠᱷᱨᱤ ᱠᱟᱱᱟ᱾ ᱦᱟᱱᱮ ᱜᱚᱴᱟ ᱟᱯᱮ ᱥᱮᱫ ᱫᱚ ᱯᱟᱥᱮᱡ ᱰᱤᱜᱤ ᱠᱚ ᱢᱮᱛᱟᱜᱼᱟ, ᱦᱮᱸ? ᱟᱞᱮ ᱥᱮᱫ ᱫᱚ ᱯᱩᱠᱷᱨᱤ ᱜᱮᱞᱮ ᱢᱮᱛᱟᱜᱼᱟ, ᱟᱨ ᱰᱤᱜᱤ ᱦᱚᱸᱞᱮ ᱠᱚ ᱢᱮᱛᱟᱜ ᱜᱮᱭᱟ᱾ ᱰᱤᱜᱤ, ᱚᱠᱚᱭ ᱫᱚᱠᱚ ᱢᱮᱱᱟ ᱰᱤᱜᱤ, ᱟᱞᱮ ᱫᱚᱞᱮ ᱢᱮᱛᱟᱜᱼᱟ ᱯᱩᱠᱷᱨᱤ᱾ ᱞᱟᱹᱴᱩ ᱜᱮᱭᱟ, ᱦᱟᱱᱮ ᱦᱟᱱᱠᱟ ᱛᱮᱯᱮ ᱧᱮᱞ ᱮᱫᱟ ᱜᱚᱴᱟ ᱟᱹᱛᱩ ᱞᱮᱠᱟᱛᱮ, ᱟᱹᱛᱩ ᱛᱟᱞᱟᱨᱮ ᱢᱮᱱᱟᱜᱼᱟ ᱚᱱᱟ ᱯᱩᱠᱷᱨᱤ ᱟᱨ ᱰᱤᱜᱤ ᱫᱚ᱾ ᱛᱚ ᱴᱷᱤᱠ ᱜᱮᱭᱟ, ᱚᱱᱠᱟ ᱞᱤᱧ ᱪᱟᱞᱟᱜ ᱠᱟᱱᱟ᱾ ᱚᱱᱟ ᱚᱲᱟᱜ ᱫᱚᱠᱚ ᱪᱷᱤᱸᱰᱟᱹᱣ ᱠᱮᱫᱟ᱾ ᱱᱤᱛᱚᱜ ᱯᱷᱟᱸᱠᱟ ᱜᱮ ᱧᱮᱞᱮᱱᱟ᱾ ᱦᱮᱸ᱾ ᱦᱮᱸ᱾ ᱦᱮᱸ, ᱟᱫᱚ? ᱦᱤᱡᱩᱜ ᱟᱭ, ᱟᱯᱱᱮ ᱚᱸᱰᱮ ᱠᱷᱚᱡ ᱜᱮ ᱦᱤᱡᱩᱜ ᱠᱟᱱᱟᱭ᱾ 12ᱴᱟ ᱡᱚᱠᱷᱚᱡ ᱜᱮ ᱵᱚᱞᱮ ᱪᱷᱩᱴᱤᱜ ᱠᱟᱱᱟ ᱠᱚ᱾ ᱟᱨ ᱱᱤᱭᱟᱹ ᱫᱚ ᱵᱟᱜᱟᱱ ᱠᱟᱱᱟ, ᱱᱤᱭᱟᱹ ᱫᱚ ᱫᱟᱨᱮ ᱠᱚ ᱠᱚ ᱨᱚᱦᱚᱭ ᱠᱟᱫᱟ᱾ ᱱᱚᱝᱠᱟ ᱥᱟᱠᱟᱢ ᱠᱚ ᱡᱚᱜ ᱵᱟᱲᱟᱭᱟ ᱱᱤᱭᱟᱹ ᱠᱚᱨᱮ ᱜᱮ, ᱱᱚᱝᱠᱟ ᱥᱟᱠᱟᱢ ᱠᱚ, ᱢᱮᱨᱚᱢ ᱠᱚ ᱟᱹᱛᱤᱧᱟ ᱱᱤᱭᱟᱹ ᱠᱚᱨᱮ ᱜᱮ ᱜᱟᱭᱤᱥ, ᱦᱮᱡ ᱵᱟᱲᱟᱜ ᱟᱠᱚ᱾ ᱚᱸᱰᱮ ᱚᱲᱟᱜ ᱛᱟᱦᱮᱸ ᱠᱟᱱᱟ᱾ ᱟᱨ ᱱᱚᱰᱮ ᱢᱤᱫᱴᱮᱱ ᱚᱲᱟᱜ ᱛᱟᱦᱮᱸ ᱠᱟᱱᱟ ᱱᱤᱭᱟᱹ ᱡᱟᱭᱜᱟ ᱨᱮ, ᱛᱚ ᱯᱩᱠᱷᱨᱤ ᱰᱤᱭᱩᱴᱤ ᱚᱲᱟᱜ ᱛᱟᱦᱮᱸ ᱠᱟᱱᱟ, ᱛᱚ ᱚᱱᱟ ᱫᱚᱠᱚ ᱩᱴᱷᱟᱹᱣ ᱠᱮᱫᱟ ᱱᱤᱛᱚᱜ ᱫᱚ᱾ ᱚ, ᱩᱱᱤ ᱫᱤᱠᱩ ᱰᱤᱭᱩᱴᱤ ᱚᱱᱟ ᱛᱚ, ᱚᱱᱟᱛᱮ ᱪᱷᱩᱴᱟᱹᱣ ᱠᱮᱫᱟ ᱱᱤᱛᱚᱜ ᱟᱭᱟᱜ ᱤᱭᱟᱹ ᱨᱮ ᱪᱟᱵᱟᱭᱮᱱᱟ᱾ ᱪᱟᱵᱟᱭᱮᱱᱟ᱾ ᱟᱭᱟᱜ ᱮᱴᱟᱜ ᱫᱤᱠᱩ ᱠᱚ ᱦᱟᱛᱟᱣ ᱠᱮᱫᱟ᱾ ᱦᱮᱸ, ᱛᱚ ᱟᱭᱟᱜ ᱴᱮᱱᱰᱟᱨ ᱪᱟᱵᱟᱭᱮᱱᱟ, ᱛᱚ ᱩᱱᱤ ᱫᱚ ᱦᱟᱛᱟᱣ ᱨᱩᱣᱟᱹᱲ ᱠᱮᱫᱟᱭ᱾ ᱟᱭᱟᱜ ᱟᱨ ᱚᱲᱟᱜ ᱠᱚ ᱨᱟᱹᱯᱩᱫ ᱤᱫᱤ ᱠᱮᱫᱟᱭ᱾ ᱛᱚ ᱱᱚᱝᱠᱟ ᱞᱤᱧ ᱪᱟᱞᱟᱜ ᱠᱟᱱᱟ ᱵᱟᱹᱦᱩ ᱛᱟᱹᱞᱤᱧ᱾ ᱛᱚ ᱴᱷᱤᱠ ᱜᱮᱭᱟ ᱜᱟᱭᱤᱥ, ᱠᱚᱱᱴᱤᱱᱤᱭᱩ ᱱᱤᱭᱟᱹ ᱵᱞᱚᱜ ᱧᱮᱞ ᱛᱟᱵᱚᱱ ᱯᱮ᱾ ᱛᱚ ᱢᱟ ᱮᱱᱠᱷᱟᱱ ᱞᱟᱦᱟ ᱥᱮᱫ ᱵᱚᱱ ᱧᱮᱞᱟ᱾ ᱪᱟᱞᱟᱣ ᱞᱮᱱ ᱜᱮᱞᱤᱧ᱾ ᱟᱨ ᱞᱟᱡ ᱦᱟᱹᱥᱩ ᱠᱤᱫᱤᱧᱟ ᱛᱟᱲᱟᱢ ᱛᱟᱲᱟᱢ ᱛᱮ᱾ ᱡᱚᱢ ᱠᱮᱫᱟᱭ ᱟᱭᱢᱟ ᱰᱷᱮᱨ ᱫᱟᱠᱟ᱾ ᱡᱚᱢ ᱠᱟᱜ ᱟᱹᱧ ᱫᱟᱠᱟ ᱟᱭᱢᱟ ᱰᱷᱮᱨ᱾ ᱱᱚᱛᱮ᱾ ᱱᱚᱛᱮ ᱱᱚᱜᱼᱚ ᱱᱚᱝᱠᱟ ᱞᱟᱡ ᱩᱰᱩᱠ ᱩᱛᱟᱹᱨ ᱠᱟᱱᱟ ᱡᱚᱢ ᱵᱤ ᱠᱟᱛᱮ᱾ ᱢᱚᱱᱮ ᱦᱚᱭ ᱢᱤᱫ ᱰᱮᱠᱪᱤ ᱫᱟᱠᱟ ᱜᱮ ᱡᱚᱢ ᱠᱟᱜ ᱢᱟ᱾ ᱛᱚ ᱵᱟᱝᱠᱷᱟᱡ ᱢᱟ ᱮᱱᱠᱷᱟᱱ ᱢᱳᱵᱟᱭᱤᱞ ᱵᱚᱱ ᱯᱟᱹᱥᱠᱩ ᱪᱟᱵᱟ ᱠᱷᱟᱡ ᱫᱟᱜ ᱨᱮ ᱦᱟᱸᱜ᱾ ᱞᱟᱦᱟ ᱥᱮᱫ ᱵᱚᱱ ᱧᱮᱞᱟ ᱱᱤᱛᱚᱜ ᱫᱚ᱾ ᱜᱟᱭᱤᱥ, ᱱᱚᱜᱼᱚ ᱱᱚᱝᱠᱟ ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱜᱤᱨᱡᱟᱹ ᱢᱚᱠᱚᱧ ᱱᱟᱞᱮ ᱟᱨ ᱱᱤᱛᱚᱜ ᱚᱲᱟᱜ ᱞᱮ ᱪᱟᱞᱟᱜ ᱠᱟᱱᱟ᱾ ᱟᱨ ᱚᱱᱠᱟ ᱯᱩᱠᱷᱨᱤ ᱟᱲᱮ ᱛᱮᱜᱮ ᱵᱟᱹᱦᱩ ᱫᱚ ᱱᱤᱭᱟᱹ ᱨᱮ ᱢᱮᱱᱟᱭᱟ᱾ ᱟᱨ ᱥᱤᱛᱩᱝ ᱠᱟᱜᱼᱟᱭ, ᱥᱤᱛᱩᱝ ᱫᱚ ᱟᱹᱭᱩᱵ ᱵᱮᱞᱟ ᱴᱟᱭᱤᱢ ᱠᱟᱱᱟ, 2ᱴᱟ ᱵᱟᱡᱟᱣ ᱮᱱᱟ᱾ ᱵᱟᱝ ᱢᱮ, ᱱᱚᱜᱼᱚᱭ ᱧᱮᱞᱮ ᱠᱟᱱᱟ ᱯᱮ, ᱯᱩᱸᱰ ᱜᱮ ᱧᱮᱞᱚᱜ ᱠᱟᱱᱟᱞᱤᱧ ᱵᱟᱱᱟ ᱦᱚᱲ ᱥᱤᱛᱩᱝ ᱛᱮ᱾ ᱥᱤᱛᱩᱝ ᱛᱮ᱾ ᱟᱨ ᱱᱤᱛᱚᱜ ᱫᱚ ᱚᱲᱟᱜ ᱞᱮ ᱨᱩᱣᱟᱹᱲ ᱠᱟᱱᱟ᱾ ᱜᱤᱨᱡᱟᱹ ᱢᱚᱠᱚᱧ ᱱᱟᱞᱮ, 2ᱴᱟ ᱵᱟᱡᱟᱣ ᱮᱱᱟ, 12ᱴᱟ ᱨᱮᱞᱮ ᱪᱟᱞᱟᱣ ᱮᱱᱟ, 2 ᱜᱷᱚᱱᱴᱟ ᱞᱮ ᱜᱤᱨᱡᱟᱹᱭᱮᱱᱟ᱾ ᱟᱨ ᱧᱮᱞ ᱫᱟᱲᱮᱭᱟᱜ ᱠᱟᱱᱟ ᱯᱮ ᱛᱟᱭᱱᱚᱢ ᱥᱮᱫ ᱯᱩᱠᱷᱨᱤ, ᱦᱟᱱᱟ ᱴᱚᱞᱟ ᱞᱮ ᱵᱟᱹᱜᱤ ᱦᱚᱴᱚ ᱠᱟᱣᱫᱟ ᱦᱟᱱᱛᱮ ᱨᱮ᱾ ᱟᱨ ᱚᱱᱟ ᱱᱤᱛᱚᱜ ᱫᱚ ᱱᱚᱝᱠᱟ ᱯᱷᱚᱨᱮᱥᱴᱟᱨ ᱵᱟᱜᱟᱱ ᱨᱤᱧ ᱵᱚᱞᱚᱭᱮᱱᱟ᱾ ᱱᱚᱝᱠᱟ ᱵᱟᱜᱟᱱ ᱢᱮᱱᱟᱜ ᱛᱟᱞᱮᱭᱟ᱾ ᱚᱱᱟ ᱵᱟᱜᱟᱱ ᱨᱮᱜᱮ ᱵᱟᱨ ᱵᱟᱨ ᱥᱟᱠᱟᱢ ᱠᱚ ᱡᱚᱜ ᱫᱟ, ᱩᱱᱠᱩ ᱜᱤᱫᱽᱨᱟᱹ ᱠᱚ ᱦᱮᱡ ᱵᱟᱲᱟᱣ ᱠᱟᱱᱟ᱾ ᱥᱮᱛᱟᱜ ᱦᱚᱸᱠᱚ ᱡᱚᱜ ᱫᱟ, ᱟᱹᱭᱩᱵ ᱦᱚᱸᱠᱚ ᱡᱚᱜ ᱫᱟ, ᱡᱚᱜ ᱡᱚᱜ ᱛᱮ ᱪᱤᱠᱟᱹᱲ ᱪᱟᱵᱟ ᱠᱟᱜ ᱠᱟᱱᱟ ᱠᱚ ᱱᱤᱭᱟᱹ ᱫᱚ᱾ ᱟᱢ ᱫᱚ ᱵᱟᱢ ᱧᱮᱞ ᱧᱟᱢᱚᱜ ᱠᱟᱱᱟ, ᱟᱹᱰᱤ ᱥᱟᱺᱜᱤᱧ ᱨᱮ ᱢᱮᱱᱟᱢᱟ᱾ ᱟᱞᱮ ᱜᱮᱞᱮ ᱧᱮᱞᱚᱜ ᱠᱟᱱᱟ᱾ ᱟᱪᱪᱷᱟ, ᱦᱚᱲ ᱫᱚ ᱵᱟᱹᱧ ᱠᱮᱢᱮᱨᱟ ᱯᱮᱭᱟ ᱥᱮ, ᱤᱧ ᱜᱤᱧ ᱧᱮᱞᱚᱜᱼᱟ᱾ ᱟᱹᱞᱤᱧ ᱵᱟᱱᱟ ᱦᱚᱲ ᱜᱮᱞᱤᱧ ᱧᱮᱞᱚᱜᱼᱟ᱾ ᱟᱪᱪᱷᱟ, ᱦᱚᱲ ᱫᱚᱠᱚ ᱞᱟᱡᱟᱜᱼᱟ, ᱪᱤᱠᱟᱹᱜ ᱟᱠᱚ? ᱟᱹᱞᱤᱧ ᱠᱷᱟᱹᱞᱤ ᱠᱮᱢᱮᱨᱟ ᱞᱤᱧ ᱧᱮᱞᱚᱜᱼᱟ, ᱥᱮ ᱪᱮᱫ? ᱟᱨ ᱯᱮ ᱠᱚᱢᱮᱱᱴ ᱛᱟᱵᱚᱱᱟ ᱜᱟᱭᱤᱥ, ᱡᱮ ᱪᱮᱫᱠᱟ ᱵᱞᱚᱜ ᱠᱚᱯᱮ ᱧᱮᱞ ᱵᱟᱲᱟᱭᱮᱫᱟ, ᱟᱨ ᱠᱚᱢᱮᱱᱴ ᱛᱟᱵᱚᱱᱟ ᱯᱮ ᱢᱚᱡᱽ ᱢᱚᱡᱽ, ᱴᱷᱤᱠ ᱜᱮᱭᱟ? ᱛᱚ ᱴᱷᱤᱠ ᱜᱮᱭᱟ, ᱚᱲᱟᱜ ᱞᱤᱧ ᱪᱟᱞᱟᱣ ᱞᱮᱱ ᱜᱮ᱾ ᱚᱲᱟᱜ ᱨᱮᱜᱮ ᱦᱟᱸᱜ ᱟᱨᱦᱚᱸ ᱞᱟᱦᱟ ᱥᱮᱱᱟᱜ ᱵᱞᱚᱜ ᱠᱚᱱᱴᱤᱱᱤᱭᱩ ᱦᱩᱭᱩᱜ ᱛᱟᱵᱚᱱᱟ᱾ ᱛᱚ ᱯᱷᱟᱭᱱᱟᱞᱤ ᱜᱟᱭᱤᱥ, ᱚᱲᱟᱜ ᱞᱤᱧ ᱦᱮᱡ ᱮᱱᱟ ᱟᱨ ᱵᱟᱹᱦᱩ ᱯᱮ ᱧᱮᱞᱮ ᱠᱟᱱᱟ, ᱴᱮᱸᱰᱟᱨ ᱠᱟᱱᱟᱭ ᱵᱮᱥ᱾ ᱵᱟᱹᱦᱩ ᱯᱮ ᱧᱮᱞᱮ ᱠᱟᱱᱟ, ᱫᱩᱲᱩᱵ ᱠᱟᱱᱟᱞᱤᱧ ᱥᱳᱯᱷᱟ ᱨᱮ ᱦᱮᱡ ᱠᱟᱛᱮ᱾ ᱱᱚᱜᱼᱚᱭ ᱛᱟᱹᱞᱤᱧ ᱥᱳᱯᱷᱟ, ᱧᱮᱞ ᱫᱟᱲᱮᱭᱟᱜ ᱠᱟᱱᱟ ᱯᱮ ᱛᱟᱭᱱᱚᱢ ᱨᱮ᱾ ᱟᱨ ᱜᱤᱨᱡᱟᱹ ᱢᱚᱠᱚᱧ ᱱᱟᱞᱮ, ᱛᱚ ᱦᱮᱡ ᱱᱟᱞᱤᱧ ᱚᱲᱟᱜ ᱱᱤᱛᱚᱜ ᱫᱚ᱾ ᱫᱟᱜ ᱟᱹᱜᱩᱭ ᱢᱮ᱾ ᱦᱟᱱᱮ ᱛᱚ ᱴᱷᱤᱠ ᱜᱮᱭᱟ᱾ ᱟᱢ ᱠᱷᱟᱹᱞᱤ ᱚᱸᱰᱮ ᱠᱷᱟᱹᱞᱤ ᱫᱟᱜ ᱧᱩ᱾ ᱛᱮᱛᱟᱝ ᱞᱤᱫᱤᱧᱟ ᱪᱮᱫᱠᱟ᱾ ᱛᱚ ᱜᱟᱭᱤᱥ, ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱜᱮᱵᱚᱱ ᱪᱟᱵᱟᱭᱟ᱾ ᱪᱮᱫᱟᱜ ᱪᱚ ᱱᱮᱠᱥᱴ ᱵᱞᱚᱜ ᱨᱮᱵᱚᱱ ᱱᱮᱠᱥᱴ ᱵᱞᱚᱜ ᱨᱮ ᱟᱨᱦᱚᱸ ᱵᱚᱱ ᱧᱟᱯᱟᱢᱟ᱾ ᱟᱨ ᱚᱠᱚᱭ ᱠᱚ ᱱᱟᱣᱟ ᱢᱮᱱᱟᱜ ᱯᱮᱭᱟ ᱟᱹᱞᱤᱧᱟᱜ ᱪᱮᱱᱮᱞ ᱨᱮ, ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱦᱚᱸ ᱯᱮ ᱞᱤᱱ ᱠᱟᱜᱼᱟ, ᱡᱟᱛᱮ ᱡᱚᱛᱚ ᱦᱚᱲ ᱟᱹᱞᱤᱧᱟᱜ ᱞᱟᱦᱟᱨᱮ ᱵᱷᱤᱰᱤᱭᱳ ᱧᱟᱢ ᱞᱟᱹᱜᱤᱫ᱾ ᱛᱚ ᱴᱷᱤᱠ ᱜᱮᱭᱟ, ᱟᱨᱦᱚᱸ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱤᱱᱟᱹ ᱫᱷᱟᱹᱵᱤᱡ ᱛᱮ ᱵᱟᱭ ᱵᱟᱭ᱾ ᱵᱟᱭ ᱵᱟᱭ᱾